ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱥᱩᱨ ᱫᱤᱱ ᱵᱷᱤᱛᱤᱨ ᱨᱮ ᱤᱧ ᱦᱟᱸᱜ ᱟᱯᱮ ᱠᱚ ᱛᱟᱞᱟᱛᱤᱧ ᱥᱮᱴᱮᱨᱚᱜ ᱠᱟᱱ ᱛᱟᱵᱚᱱᱟ᱾ ᱤᱧ ᱥᱩᱢᱩᱝ ᱫᱚ ᱵᱟᱝᱟ, ᱟᱭᱢᱟ ᱜᱟᱱ ᱧᱩᱛᱩᱢᱟᱱ ᱧᱩᱛᱩᱢᱟᱱ ᱥᱮᱨᱮᱧ ᱥᱤᱠᱟᱹᱨᱤᱭᱟᱹ ᱥᱟᱶᱛᱮ ᱤᱧ ᱦᱚᱸᱧ ᱥᱮᱴᱮᱨᱚᱜ ᱠᱟᱱᱟ᱾ ᱚᱱᱟ ᱥᱟᱞᱟᱜ ᱛᱮ ᱢᱤᱫ ᱧᱩᱛᱩᱢᱟᱱ ᱢᱤᱭᱩᱡᱤᱠ ᱵᱮᱱᱰ, ᱚᱱᱟ ᱢᱤᱭᱩᱡᱤᱠ ᱵᱮᱱᱰ ᱨᱮᱱᱟᱜ ᱧᱩᱛᱩᱢ ᱫᱚ ᱦᱩᱭᱩᱜ ᱠᱟᱱᱟ ᱡᱤᱠᱮ ᱢᱤᱭᱩᱡᱤᱠ ᱵᱮᱱᱰ᱾ ᱩᱱᱠᱩ ᱦᱚᱸ ᱥᱮᱴᱮᱨ ᱨᱮᱠᱚ ᱛᱟᱦᱮᱱ ᱠᱟᱱᱟ᱾ ᱚᱠᱟ ᱨᱮᱠᱚ ᱢᱟᱱᱮ ᱥᱮᱴᱮᱨᱚᱜ ᱠᱟᱱᱟ, ᱟᱞᱮ ᱥᱟᱱᱟᱢ ᱠᱚ ᱚᱠᱟ ᱨᱮᱞᱮ ᱥᱮᱴᱮᱨᱚᱜ ᱠᱟᱱᱟ ᱟᱨ ᱚᱱᱟ ᱮᱨᱤᱭᱟ ᱨᱮᱱᱟᱜ ᱧᱩᱛᱩᱢ, ᱚᱱᱟ ᱥᱟᱞᱟᱜ ᱛᱮ ᱚᱠᱚᱭ ᱠᱚ ᱥᱮᱨᱮᱧ ᱥᱤᱠᱟᱹᱨᱤᱭᱟᱹ ᱠᱚ ᱪᱟᱞᱟᱜ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱠᱟᱛᱷᱟ ᱫᱚ ᱦᱩᱭᱩᱜ ᱠᱟᱱᱟ, ᱜᱟᱲ ᱯᱟᱨᱵᱚᱱ ᱦᱚᱛᱮ ᱛᱮ ᱜᱚᱴᱟ ᱜᱮ ᱦᱟᱸᱜ ᱚᱱᱠᱟ ᱠᱚᱢᱤᱴᱤ ᱠᱚ ᱢᱮᱱᱟᱜ ᱠᱟᱜ ᱠᱚᱣᱟ, ᱟᱨᱮᱧᱡᱽᱢᱮᱱᱴ ᱮᱫᱼᱟ ᱠᱚ, ᱡᱟᱦᱟᱸ ᱞᱮᱠᱟ ᱚᱨᱠᱮᱥᱴᱨᱟ ᱯᱨᱳᱜᱨᱟᱢ ᱦᱩᱭᱮᱱ ᱟᱨ ᱵᱟᱝ ᱡᱟᱛᱨᱟ ᱯᱟᱛᱟ ᱠᱚ ᱦᱩᱭᱮᱱ᱾ ᱛᱚ ᱟᱞᱮ ᱫᱚ ᱦᱟᱸᱜ ᱚᱨᱠᱮᱥᱴᱨᱟ ᱯᱨᱳᱜᱨᱟᱢ ᱤᱫᱤ ᱠᱟᱛᱮᱫ ᱦᱟᱸᱜ ᱞᱮ ᱪᱟᱞᱟᱜ ᱠᱟᱱᱟ᱾ ᱟᱨ ᱚᱱᱟ ᱡᱟᱭᱜᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱪᱚᱱᱫᱨᱚ ᱨᱮᱠᱷᱟ, ᱡᱟᱦᱟᱸ ᱵᱚᱱ ᱢᱮᱛᱟᱜ ᱠᱟᱱᱟ ᱪᱚᱱᱫᱚᱱ ᱱᱟᱠᱷᱟ ᱜᱟᱲ ᱯᱟᱨᱵᱚᱱ ᱠᱚᱢᱤᱴᱤ, ᱩᱱᱠᱩ ᱦᱟᱸᱜ ᱠᱚ ᱥᱟᱯᱲᱟᱣ ᱠᱟᱜᱼᱟ᱾ ᱟᱨ ᱚᱨᱠᱮᱥᱴᱨᱟ ᱯᱨᱳᱜᱨᱟᱢ, ᱢᱤᱫ ᱧᱤᱫᱟᱹ ᱚᱨᱠᱮᱥᱴᱨᱟ ᱯᱨᱳᱜᱨᱟᱢ, ᱟᱹᱰᱤ ᱠᱩᱥᱤ ᱨᱮᱱᱟᱜ ᱠᱟᱛᱷᱟ᱾ ᱟᱨ ᱚᱸᱰᱮ ᱫᱚ ᱦᱟᱸᱜ ᱵᱟᱝ ᱪᱟᱞᱟᱣ ᱦᱩᱭ ᱟᱠᱟᱱᱟ, ᱚᱱᱟ ᱯᱟᱠᱷᱟᱯᱟᱠᱷᱤ ᱮᱨᱤᱭᱟ ᱫᱚ ᱦᱟᱸᱜ ᱪᱟᱞᱟᱣ ᱵᱟᱲᱟ ᱦᱩᱭ ᱟᱠᱟᱱᱟ, ᱢᱮᱱᱠᱷᱟᱱ ᱚᱸᱰᱮ ᱩᱛᱟᱹᱨ ᱫᱚ ᱵᱟᱝ ᱪᱟᱞᱟᱣ ᱦᱩᱭ ᱟᱠᱟᱱᱟ᱾ ᱮᱴᱟᱜ ᱠᱚ ᱠᱚᱫᱚ ᱠᱚ ᱪᱟᱞᱟᱣ ᱟᱠᱟᱱᱟ, ᱟᱹᱞᱤᱧ ᱫᱚ ᱦᱟᱸᱜ ᱵᱟᱹᱞᱤᱧ ᱪᱟᱞᱟᱣ ᱟᱠᱟᱱᱟ᱾ ᱟᱫᱚ ᱯᱩᱭᱞᱩ ᱫᱷᱟᱣ ᱦᱤᱥᱟᱹᱵ ᱛᱮ ᱦᱟᱸᱜ ᱪᱟᱞᱟᱣ ᱦᱩᱭᱩᱜ ᱠᱟᱱᱟ, ᱟᱹᱰᱤ ᱠᱩᱥᱤ ᱵᱩᱡᱷᱟᱹᱜ ᱠᱟᱱᱟ᱾ ᱟᱨ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱢᱤᱫ ᱧᱩᱛᱩᱢᱟᱱ ᱥᱮᱨᱮᱧ ᱥᱤᱠᱟᱹᱨᱤᱭᱟᱹ, ᱩᱱᱤᱭᱟᱜ ᱥᱮᱨᱮᱧ ᱨᱟᱦᱟ ᱫᱚ ᱟᱭᱢᱟ ᱜᱟᱱ ᱦᱚᱲ ᱟᱸᱡᱚᱢ ᱞᱮᱠᱷᱟᱱ ᱯᱩᱨᱟᱹ ᱠᱚ ᱞᱩᱦᱩᱠ ᱩᱛᱟᱹᱨᱟᱠᱚ, ᱫᱚᱱ ᱩᱛᱟᱹᱨᱟᱠᱚ᱾ ᱢᱟᱱᱮ ᱯᱟᱵᱽᱞᱤᱠ ᱢᱟᱠᱚ ᱫᱚᱱᱟ, ᱫᱚᱱᱟ, ᱯᱟᱵᱽᱞᱤᱠᱟᱜ ᱫᱚᱱ ᱧᱮᱞᱛᱮ ᱟᱵᱚᱭᱤᱡ ᱡᱟᱦᱟᱸᱭ ᱥᱮᱨᱮᱧ ᱥᱤᱠᱟᱹᱨᱤᱭᱟᱹ ᱢᱮᱱᱟᱭᱟ, ᱩᱱᱤ ᱦᱚᱸ ᱚᱱᱠᱟ ᱜᱮᱭ ᱫᱚᱱᱟᱭ᱾ ᱢᱟᱱᱮ ᱰᱮᱱᱥᱤᱝ ᱡᱟᱹᱥᱛᱤ, ᱢᱟᱱᱮ ᱥᱤᱝᱜᱤᱝ ᱡᱟᱦᱟᱸ ᱞᱮᱠᱟ, ᱰᱮᱱᱥᱤᱝ ᱦᱚᱸ ᱚᱱᱠᱟ ᱜᱮ᱾ ᱜᱚᱴᱟ ᱯᱟᱠᱟᱲ ᱛᱮ ᱯᱩᱨᱟᱹ ᱥᱴᱮᱡᱽ ᱵᱟᱠᱷᱨᱟ ᱫᱚ ᱩᱱᱠᱤᱱ ᱥᱤᱝᱜᱚᱨ ᱫᱚ ᱯᱩᱨᱟᱹ ᱯᱷᱤᱴ, ᱦᱟᱱᱟ ᱢᱩᱪᱟᱹᱫ ᱠᱷᱚᱱ ᱱᱚᱣᱟ ᱢᱩᱪᱟᱹᱫ, ᱛᱟᱞᱟ ᱢᱩᱪᱟᱹᱫ, ᱜᱚᱴᱟ ᱫᱷᱟᱨᱮ ᱜᱚᱴᱟ ᱠᱤᱱ ᱠᱚᱵᱷᱚᱨ ᱪᱟᱵᱟᱭᱟ᱾ ᱱᱩᱱ ᱠᱚᱲᱟ ᱠᱤᱱ ᱥᱮᱨᱮᱧᱟ, ᱱᱩᱱ ᱠᱚᱲᱟ ᱠᱤᱱ ᱞᱩᱦᱩᱠᱟ, ᱱᱩᱱ ᱠᱚᱲᱟ ᱠᱤᱱ ᱮᱱᱮᱡᱟ᱾ ᱵᱟᱲᱟᱭ ᱫᱟᱲᱮᱭᱟᱜ ᱠᱟᱱ ᱛᱟᱵᱚᱱᱟᱯᱮ ᱦᱟᱸᱜ, ᱟᱫᱷᱟᱱ ᱠᱚ ᱫᱚ ᱦᱟᱸᱜ, ᱚᱱᱠᱟᱱ ᱠᱚ ᱫᱚ ᱟᱵᱚ ᱤᱱᱰᱟᱥᱴᱨᱤ ᱨᱮ ᱚᱱᱠᱟ ᱥᱮᱨᱮᱧ ᱵᱟᱞᱟ ᱫᱚ ᱢᱮᱱᱟᱜ ᱠᱚᱣᱟ, ᱵᱷᱟᱹᱜᱤ ᱥᱮᱨᱮᱧ, ᱢᱮᱱᱠᱷᱟᱱ ᱥᱮᱨᱮᱧ ᱪᱟᱞᱟᱜ ᱛᱮ ᱠᱚᱢᱯᱞᱤᱴᱞᱤ ᱯᱩᱨᱟᱹ ᱥᱴᱮᱡᱽ ᱠᱚᱵᱷᱚᱨ ᱰᱮᱱᱥ ᱚᱱᱠᱟᱱ ᱠᱚ ᱫᱚ ᱦᱟᱸᱜ ᱵᱟᱹᱱᱩᱜ ᱠᱚᱣᱟ᱾ ᱩᱱᱠᱤᱱ ᱥᱩᱢᱩᱝ ᱜᱮᱭᱟ ᱠᱤᱱ ᱤᱧᱟᱹᱜ ᱵᱟᱲᱟᱭ ᱨᱮ, ᱚᱣᱟᱱ ᱮᱱᱰ ᱚᱱᱞᱤ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱟᱥᱟ ᱢᱩᱨᱢᱩ᱾ ᱟᱨ ᱩᱱᱠᱤᱱ ᱫᱚ ᱦᱟᱸᱜ ᱯᱮ ᱴᱷᱤᱠᱟᱹ ᱠᱟᱜ, ᱥᱟᱱᱟᱢ ᱦᱚᱲ ᱜᱮᱵᱚᱱ ᱴᱷᱤᱠᱟᱹ ᱠᱟᱜ ᱠᱤᱱᱟ᱾ ᱩᱱᱠᱤᱱ ᱟᱥᱟ ᱢᱩᱨᱢᱩ ᱛᱤᱠᱤᱱᱟᱜ ᱯᱟᱨᱯᱷᱚᱨᱢᱮᱱᱥ ᱫᱚᱵᱚᱱ ᱧᱮᱞ ᱵᱟᱲᱟ ᱠᱟᱜ ᱜᱮᱭᱟ, ᱤᱭᱩᱴᱩᱵᱽ ᱠᱚᱨᱮ ᱦᱚᱸ ᱩᱱᱠᱤᱱ ᱟᱹᱰᱤᱜᱟᱱ ᱫᱩᱞᱟᱹᱲ ᱵᱚᱱ ᱮᱢ ᱠᱟᱜ ᱠᱤᱱᱟ᱾ ᱟᱨ ᱡᱩᱫᱤ ᱡᱟᱦᱟᱸᱭ ᱠᱚ ᱮᱱᱛᱮ ᱨᱮᱦᱚᱸ ᱵᱚᱱ ᱰᱟᱣᱩᱴᱚᱜ ᱠᱟᱱᱟ ᱟᱥᱟ ᱢᱩᱨᱢᱩ ᱛᱤᱠᱤᱱ ᱫᱚ ᱚᱠᱚᱭ ᱠᱟᱱᱟ ᱠᱤᱱ, ᱴᱷᱤᱠ ᱜᱮᱭᱟ, ᱪᱮᱫ ᱦᱚᱸ ᱴᱮᱱᱥᱚᱱ ᱨᱮᱱᱟᱜ ᱵᱟᱹᱱᱩᱜᱼᱟ᱾ ᱩᱱᱠᱤᱱᱟᱜ ᱢᱤᱫ ᱡᱷᱚᱞᱚᱠ ᱱᱚᱣᱟ ᱵᱷᱤᱰᱤᱭᱳ ᱨᱤᱧ ᱧᱮᱞ ᱦᱚᱪᱚ ᱯᱮ ᱛᱟᱵᱚᱱᱟ, ᱧᱮᱞ ᱛᱟᱵᱚᱱ ᱯᱮ ᱟᱨ ᱦᱟᱸᱜ ᱠᱚᱢᱮᱱᱴ ᱛᱟᱵᱚᱱ ᱯᱮ᱾ ᱱᱩᱠᱤᱱᱟᱜ ᱥᱴᱟᱭᱤᱞ, ᱱᱩᱠᱤᱱᱟᱜ ᱥᱤᱝᱜᱤᱝ ᱥᱴᱟᱭᱤᱞ ᱟᱨ ᱱᱩᱠᱤᱱᱟᱜ ᱯᱟᱨᱯᱷᱚᱨᱢᱮᱱᱥ ᱚᱠᱟ ᱞᱮᱠᱟ᱾ ᱛᱚ ᱱᱩᱠᱤᱱᱟᱜ ᱢᱟᱲᱟᱝ ᱯᱟᱨᱯᱷᱚᱨᱢᱮᱱᱥ ᱵᱚᱱ ᱧᱮᱞ ᱞᱮᱜᱮ ᱱᱟᱥᱮᱱᱟᱜ ᱢᱤᱫ ᱡᱷᱚᱞᱚᱠ, ᱤᱱᱟᱹ ᱯᱚᱨᱮ ᱢᱟᱲᱟᱝ ᱥᱮᱫᱟᱜ ᱠᱟᱛᱷᱟ ᱵᱚᱱ ᱟᱸᱡᱚᱢᱟ᱾ ᱵᱮᱞᱯᱟᱦᱟᱲᱤ ᱠᱚᱲᱟ ᱥᱟᱱ ᱛᱮᱱᱟᱭ ᱦᱤᱡᱩᱜ ᱠᱟᱱ, ᱵᱮᱞᱯᱟᱦᱟᱲᱤ ᱠᱚᱲᱟ ᱥᱟᱱ ᱛᱮᱱᱟᱭ ᱦᱤᱡᱩᱜ ᱠᱟᱱ, ᱯᱷᱩᱴᱟᱹ ᱠᱟᱪᱟ ᱫᱷᱩᱛᱤ, ᱯᱷᱩᱴᱟᱹ ᱠᱟᱪᱟ ᱫᱷᱩᱛᱤ ᱮᱱᱟ ᱫᱮᱞ ᱥᱮᱞᱚ, ᱯᱷᱩᱴᱟᱹ ᱠᱟᱪᱟ ᱫᱷᱩᱛᱤ ᱮᱱᱟ ᱫᱮᱞ ᱥᱮᱞᱚ᱾ ᱟᱯᱮ ᱯᱮ ᱟᱸᱡᱚᱢᱮᱫᱟ ᱥᱤᱢᱟᱱᱛᱟ ᱦᱮᱢᱵᱨᱚᱢ SMT YouTube channel ᱥᱮᱱ ᱠᱷᱚᱱ᱾ ᱜᱟᱛᱮ ᱠᱚ, ᱧᱮᱞ ᱠᱮᱫ ᱛᱟᱵᱚᱱᱟ ᱯᱮ ᱩᱱᱠᱤᱱᱟᱜ ᱯᱟᱨᱯᱷᱚᱨᱢᱮᱱᱥ ᱚᱠᱟ ᱞᱮᱠᱟ᱾ ᱢᱟ ᱱᱤᱛᱚᱜ ᱫᱚ ᱟᱯᱮ ᱜᱮ ᱞᱟᱹᱭ ᱯᱮ, ᱱᱚᱝᱠᱟᱱ ᱠᱚ ᱚᱠᱟ ᱨᱮᱯᱮ ᱧᱮᱞ ᱠᱟᱜ ᱠᱚᱣᱟ? ᱟᱨ ᱡᱩᱫᱤ ᱯᱮ ᱧᱮᱞ ᱠᱟᱜ ᱠᱚᱣᱟ ᱱᱚᱣᱟ ᱥᱟᱱᱛᱟᱲᱤ ᱤᱱᱰᱟᱥᱴᱨᱤ ᱨᱮ ᱡᱟᱦᱟᱸᱭ ᱥᱤᱝᱜᱚᱨ ᱠᱚ ᱚᱱᱠᱟᱱ ᱠᱚ ᱯᱮ ᱧᱮᱞ ᱠᱟᱜ ᱠᱚᱣᱟ ᱡᱮ ᱩᱱᱠᱤᱱ ᱥᱮᱨᱮᱧ ᱟᱹᱠᱤᱱ, ᱥᱮᱨᱮᱧ ᱥᱟᱞᱟᱜ ᱛᱮ ᱯᱩᱨᱟᱹ ᱥᱴᱮᱡᱽ ᱠᱚᱵᱷᱚᱨ ᱯᱩᱨᱟᱹ ᱠᱤᱱ ᱰᱮᱱᱥᱟ, ᱯᱩᱨᱟᱹ ᱦᱟᱱᱟ ᱢᱩᱪᱟᱹᱫ ᱠᱷᱚᱱ ᱱᱟᱣᱟ ᱢᱩᱪᱟᱹᱫ, ᱚᱱᱠᱟᱱ ᱠᱚ ᱫᱚ ᱦᱟᱸᱜ ᱤᱧᱟᱹᱜ ᱱᱚᱡᱚᱨ ᱨᱮᱢᱟ ᱵᱟᱹᱱᱩᱜ ᱠᱚᱣᱟ᱾ ᱡᱩᱫᱤ ᱦᱟᱸᱜ ᱯᱮ ᱵᱟᱲᱟᱭ ᱠᱟᱜ ᱜᱮᱭᱟ, ᱛᱚᱵᱮ ᱫᱚ ᱦᱟᱸᱜ ᱠᱚᱢᱮᱱᱴ ᱛᱟᱵᱚᱱ ᱯᱮ᱾ ᱛᱚ ᱩᱱᱠᱤᱱ ᱦᱟᱸᱜ ᱟᱥᱟ ᱢᱩᱨᱢᱩ ᱛᱟᱹᱠᱤᱱ ᱠᱤᱱ ᱥᱮᱱᱚᱜ ᱠᱟᱱᱟ᱾ ᱛᱟᱨ ᱢᱟᱱᱮ ᱱᱚᱸᱰᱮ ᱠᱷᱚᱡ ᱯᱮ ᱵᱟᱲᱟᱭ ᱫᱟᱲᱮᱭᱟᱜ ᱠᱟᱱᱟ ᱚᱠᱟ ᱞᱮᱠᱟ ᱦᱟᱸᱜ ᱚᱸᱰᱮᱱᱟᱜ ᱮᱱᱴᱟᱨᱴᱮᱱᱢᱮᱱᱴ, ᱚᱠᱟ ᱞᱮᱠᱟ ᱚᱸᱰᱮᱱᱟᱜ ᱢᱚᱦᱚᱞ ᱦᱩᱭᱩᱜᱼᱟ᱾ ᱟᱹᱰᱤ ᱡᱷᱟᱠᱟᱥ, ᱟᱹᱰᱤ ᱮᱴᱟᱜ ᱜᱮ ᱦᱟᱸᱜ ᱦᱩᱭᱩᱜ ᱞᱟᱹᱜᱤᱫᱼᱟ᱾ ᱪᱚᱱᱫᱨᱚ ᱨᱮᱠᱷᱟ ᱨᱮᱱ ᱡᱟᱦᱟᱸ ᱜᱟᱲ ᱯᱟᱨᱵᱚᱱ ᱠᱚᱢᱤᱴᱤ ᱢᱮᱱᱟᱜ ᱠᱚᱣᱟ, ᱮᱱ ᱦᱤᱞᱳᱜᱟᱜ ᱢᱮᱞᱟᱝᱠᱤ ᱫᱚ ᱦᱟᱸᱜ ᱯᱩᱨᱟᱹ ᱯᱚᱥᱟᱜ ᱪᱟᱞᱟᱜᱼᱟ᱾ ᱚᱱᱟ ᱠᱷᱟᱹᱛᱤᱨ ᱠᱮᱴᱮᱡ ᱫᱷᱟᱨᱟ, ᱠᱮᱴᱮᱡ ᱫᱷᱟᱨᱟ ᱠᱟᱹᱴᱤᱡ ᱦᱟᱸᱜ ᱵᱮᱱᱟᱣ ᱛᱟᱵᱚᱱ ᱯᱮ᱾ ᱡᱩᱫᱤ ᱠᱚᱢᱤᱴᱤ ᱠᱚᱯᱮ ᱧᱮᱞᱮᱜᱼᱟ ᱱᱚᱣᱟ ᱵᱷᱤᱰᱤᱭᱳ, ᱵᱷᱟᱹᱜᱤ ᱫᱷᱟᱨᱟ ᱡᱮᱢᱚᱱ ᱟᱞᱚ ᱦᱩᱡᱩᱲᱚᱜ ᱢᱟ, ᱵᱟᱠᱷᱟᱡ ᱦᱟᱸᱜ ᱯᱩᱨᱟᱹ ᱞᱮ ᱦᱩᱡᱩᱲ ᱪᱟᱵᱟᱜᱼᱟ᱾ ᱟᱞᱮ ᱢᱟ ᱦᱟᱸᱜ ᱵᱟᱞᱮ ᱫᱚᱱᱟ ᱩᱱᱟᱹᱜ ᱦᱟᱸᱜ, ᱟᱞᱮᱭᱟᱜ ᱫᱚ ᱦᱟᱸᱜ ᱩᱱᱟᱹᱜ ᱣᱮᱴ ᱵᱟᱹᱱᱩᱜᱼᱟ, ᱢᱮᱱᱠᱷᱟᱱ ᱩᱱᱠᱤᱱ ᱡᱮᱠᱤᱱ ᱫᱮᱡᱚᱜᱼᱟ, ᱩᱱᱠᱤᱱ ᱡᱮᱠᱤᱱ ᱫᱚᱱ ᱜᱚᱫ ᱠᱟᱜᱼᱟ, ᱡᱩᱫᱤ ᱦᱟᱸᱜ ᱩᱱᱟᱹᱜ ᱠᱮᱴᱮᱡ ᱫᱷᱟᱨᱟ ᱵᱟᱯᱮ ᱵᱮᱱᱟᱣᱟ, ᱛᱚᱵᱮ ᱫᱚ ᱦᱩᱡᱩᱲ ᱩᱛᱟᱹᱨᱚᱜᱼᱟ᱾ ᱛᱚ ᱱᱚᱜᱼᱚ ᱱᱚᱣᱟ ᱟᱹᱰᱤ ᱠᱩᱥᱤ ᱨᱮᱱᱟᱜ ᱠᱟᱛᱷᱟ᱾ ᱠᱷᱟᱹᱞᱤ ᱩᱱᱠᱤᱱ ᱥᱩᱢᱩᱝ ᱫᱚ ᱵᱟᱝᱟ ᱦᱟᱸᱜ, ᱩᱱᱠᱤᱱ ᱥᱟᱞᱟᱜ ᱛᱮ ᱟᱨᱦᱚᱸ ᱟᱭᱢᱟ ᱜᱟᱱ ᱥᱮᱨᱮᱧ ᱥᱤᱠᱟᱹᱨᱤᱭᱟᱹ, ᱧᱩᱛᱩᱢᱟᱱ ᱥᱮᱨᱮᱧ ᱥᱤᱠᱟᱹᱨᱤᱭᱟᱹ, ᱡᱟᱦᱟᱸ ᱞᱮᱠᱟ ᱯᱨᱚᱫᱷᱟᱱ ᱛᱤᱠᱤᱱ ᱠᱤᱱ ᱦᱩᱭᱱᱟ, ᱯᱨᱚᱫᱷᱟᱱ ᱥᱚᱨᱮᱱ, ᱥᱳᱱᱟᱞᱤ, ᱚᱱᱠᱟᱜᱮ ᱠᱩᱭᱞᱤ, ᱛᱟᱨᱯᱚᱨᱮ ᱱᱟᱛᱮ ᱨᱮ ᱦᱚᱯᱚᱱ ᱵᱟᱹᱵᱩ ᱵᱟᱭᱱᱚ ᱦᱟᱸᱥᱫᱟ, ᱱᱚᱜᱼᱚᱭ ᱱᱚᱝᱠᱟ ᱟᱭᱢᱟ ᱥᱮᱨᱮᱧ ᱥᱤᱠᱟᱹᱨᱤᱭᱟᱹ ᱠᱚᱠᱚ ᱥᱮᱴᱮᱨᱚᱜ ᱠᱟᱱᱟ᱾ ᱟᱹᱰᱤ ᱠᱩᱥᱤ ᱨᱮᱱᱟᱜ ᱠᱟᱛᱷᱟ᱾ ᱟᱨ ᱚᱱᱟ ᱥᱟᱞᱟᱜ ᱛᱮ ᱧᱩᱛᱩᱢᱟᱱ ᱢᱤᱭᱩᱡᱤᱠ ᱵᱮᱱᱰ, ᱡᱟᱦᱟᱸ ᱵᱚᱱ ᱞᱟᱹᱭᱮᱜᱼᱟ ᱡᱤᱠᱮ ᱢᱤᱭᱩᱡᱤᱠ ᱵᱮᱱᱰ, ᱩᱱᱠᱩ ᱦᱚᱸ ᱟᱵᱚ ᱳᱭᱮᱥᱴ ᱵᱮᱝᱜᱚᱞ ᱨᱮᱱ ᱠᱟᱱᱟ ᱠᱚ, ᱱᱚᱛᱮᱱ ᱠᱚ ᱫᱚ ᱦᱟᱸᱜ ᱵᱟᱝᱟ, ᱳᱰᱤᱥᱟ ᱨᱮᱱ ᱫᱚ, ᱳᱭᱮᱥᱴ ᱵᱮᱝᱜᱚᱞ ᱨᱮᱱ᱾ ᱚᱱᱠᱟ ᱠᱟᱹᱴᱤᱡ ᱛᱟᱞᱟᱝ ᱢᱤᱫ ᱵᱟᱨ ᱳᱭᱮᱥᱴ ᱵᱮᱝᱜᱚᱞ, ᱳᱰᱤᱥᱟ ᱨᱮᱱ ᱢᱮᱱᱟᱜ ᱠᱟᱜ ᱠᱚᱣᱟ, ᱵᱟᱠᱷᱟᱡ ᱫᱚ ᱢᱮᱱ ᱢᱮᱱ ᱠᱚ ᱫᱚ ᱡᱷᱚᱛᱚ ᱳᱭᱮᱥᱴ ᱵᱮᱝᱜᱚᱞ ᱨᱮᱱ᱾ ᱟᱹᱰᱤ ᱵᱷᱟᱹᱜᱤ ᱩᱱᱠᱩᱣᱟᱜ ᱢᱤᱭᱩᱡᱤᱠ, ᱢᱟᱱᱮ ᱟᱠᱚᱣᱟᱜ ᱨᱩ, ᱛᱚ ᱟᱹᱰᱤ ᱪᱚᱨᱚᱠ, ᱢᱟᱱᱮ ᱟᱹᱰᱤ ᱢᱟᱲᱟᱝ ᱠᱷᱚᱡ ᱩᱱᱠᱩᱣᱟᱜ ᱧᱩᱛᱩᱢ ᱢᱮᱱᱟᱜ ᱠᱟᱜᱼᱟ ᱡᱤᱠᱮ ᱢᱤᱣᱡᱤᱠ ᱵᱮᱱᱰ᱾ ᱚᱱᱟᱜᱮ ᱟᱹᱰᱤ ᱠᱩᱥᱤ ᱨᱮᱱᱟᱜ ᱠᱟᱛᱷᱟ, ᱥᱮᱴᱮᱨ ᱦᱩᱭᱩᱜ ᱠᱟᱱᱟ ᱜᱟᱲ ᱯᱟᱨᱵᱚᱱ ᱦᱚᱛᱮᱛᱮ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱥᱟᱱᱟᱢ ᱦᱚᱲᱤᱧ ᱵᱟᱲᱟᱭ ᱦᱚᱪᱚᱭᱮᱫ ᱯᱮ ᱛᱟᱵᱚᱱᱟ, ᱚᱠᱚᱭ ᱚᱠᱟ ᱨᱮᱵᱚᱱ ᱮᱱᱴᱟᱨᱴᱮᱱᱢᱮᱱᱴᱟ ᱚᱱᱟ ᱫᱚ ᱦᱟᱸᱜ ᱵᱟᱵᱚᱱ ᱵᱟᱲᱟᱭᱟ, ᱪᱮᱫᱟᱜ ᱥᱮ ᱤᱱ ᱦᱤᱞᱳᱜ ᱫᱚ ᱦᱟᱸᱜ ᱟᱨᱦᱚᱸ ᱟᱭᱢᱟ ᱜᱟᱱ ᱡᱟᱭᱜᱟ ᱨᱮ ᱪᱮᱫ ᱠᱚᱛᱮ ᱦᱟᱸᱜ ᱡᱟᱛᱨᱟ ᱯᱟᱛᱟ ᱠᱚ ᱦᱩᱭᱩᱜ ᱜᱮᱭᱟ ᱯᱟᱞᱮ ᱦᱟᱸᱜ ᱤᱧ ᱵᱷᱟᱵᱮᱭᱮᱫᱼᱟ᱾ ᱳᱭᱮᱥᱴ ᱵᱮᱝᱜᱚᱞ ᱥᱮᱫ ᱨᱮ ᱡᱟᱛᱨᱟ ᱠᱚᱦᱚᱸ ᱦᱩᱭᱩᱜ ᱜᱮᱭᱟ, ᱚᱨᱠᱮᱥᱴᱨᱟ ᱯᱨᱳᱜᱨᱟᱢ ᱠᱚᱦᱚᱸ ᱦᱩᱭᱩᱜ ᱜᱮᱭᱟ, ᱢᱮᱱᱠᱷᱟᱱ ᱟᱫᱚ ᱟᱵᱚᱣᱟᱜ ᱪᱚᱭᱮᱥ ᱚᱠᱟᱨᱮ ᱦᱟᱸᱜ ᱵᱮᱥ ᱮᱱᱴᱟᱨᱴᱮᱱᱢᱮᱱᱴ ᱵᱚᱱ ᱧᱟᱢᱟ, ᱚᱸᱰᱮ ᱜᱮᱵᱚᱱ ᱥᱮᱱᱚᱜᱼᱟ᱾ ᱟᱫᱚ ᱱᱚᱰᱮ ᱟᱞᱮ ᱡᱟᱦᱟᱸ ᱨᱮᱞᱮ ᱥᱮᱱᱚᱜ ᱠᱟᱱᱟ, ᱟᱨ ᱱᱚᱣᱟ ᱫᱚ ᱮᱱᱴᱟᱨᱴᱮᱱᱢᱮᱱᱴ ᱯᱮᱠᱮᱡᱽ ᱠᱟᱱᱟ᱾ ᱱᱟᱛᱮ ᱨᱮ ᱤᱧ ᱦᱟᱸᱜ ᱤᱧ ᱛᱟᱦᱮᱸᱭᱮᱱᱟ, ᱤᱧ ᱢᱟᱯᱮ ᱵᱟᱲᱟᱭ ᱜᱮᱭᱟ ᱠᱚᱢᱮᱰᱤᱭᱟᱱ, ᱢᱟᱱᱮ ᱡᱟᱦᱟᱸ ᱟᱵᱚ ᱪᱟᱹᱞᱩ ᱟᱠᱟᱱᱟ ᱤᱭᱩᱴᱩᱵᱽ ᱨᱮᱱ ᱫᱚᱨᱥᱚᱠ ᱠᱚ ᱡᱷᱚᱛᱚ ᱦᱚᱲ ᱠᱚ ᱵᱟᱲᱟᱭ ᱠᱟᱜᱼᱟ᱾ ᱚᱱᱟ ᱥᱟᱞᱟᱜ ᱛᱮ ᱟᱥᱟ ᱢᱩᱨᱢᱩ ᱛᱤᱠᱤᱱ ᱩᱱᱠᱤᱱᱟᱜ ᱥᱴᱮᱡᱽ ᱯᱷᱟᱴᱟ ᱯᱟᱨᱯᱷᱚᱨᱢᱮᱱᱥ ᱟᱹᱰᱤ ᱮᱴᱟᱜ ᱜᱮ, ᱟᱨ ᱡᱟᱦᱟᱸᱭ ᱥᱮᱨᱮᱧ ᱥᱤᱠᱟᱹᱨ ᱩᱱᱠᱩ ᱦᱚᱸ ᱚᱱᱠᱟ ᱢᱤᱭᱩᱡᱤᱥᱤᱭᱟᱱ ᱠᱚ ᱯᱟᱲᱟᱣᱮᱱᱟ ᱯᱩᱨᱟᱹ, ᱢᱟᱱᱮ ᱪᱮᱫ ᱤᱧ ᱞᱟᱹᱭᱟ, ᱚᱞ ᱤᱱᱰᱤᱭᱟ ᱨᱮᱠᱚᱨᱰ ᱢᱤᱭᱩᱡᱤᱥᱤᱭᱟᱱ᱾ ᱩᱱᱠᱩ ᱟᱹᱰᱤ ᱢᱟᱲᱟᱝ ᱠᱷᱚᱡ ᱵᱟᱞᱚᱠ ᱨᱟᱢ ᱜᱚᱢᱠᱮ ᱛᱟᱹᱠᱤᱱ ᱢᱮᱱᱟᱜ ᱠᱟᱜ ᱠᱤᱱᱟ, ᱢᱟᱱᱮ ᱠᱷᱟᱛᱟᱨᱱᱟᱠ ᱢᱤᱭᱩᱡᱤᱥᱤᱭᱟᱱ᱾ ᱚᱱᱮ ᱚᱱᱠᱟᱱ ᱠᱚ ᱢᱮᱱᱟᱜ ᱠᱚᱣᱟ᱾ ᱟᱨ ᱯᱮᱰᱤᱥᱴ ᱠᱚ, ᱛᱩᱢᱫᱟᱜ ᱠᱚ, ᱟᱨ ᱡᱟᱦᱟᱸ ᱛᱤᱱᱟᱹᱜ ᱜᱮ ᱦᱟᱸᱜ ᱟᱨ ᱤᱱᱥᱴᱨᱩᱢᱮᱱᱴ ᱛᱟᱦᱮᱱᱟ, ᱚᱱᱟ ᱠᱚ ᱡᱟᱦᱟᱸᱭ ᱠᱚᱠᱚ ᱯᱞᱮᱭᱮᱜᱼᱟ, ᱩᱱᱠᱩ ᱠᱚ ᱠᱷᱟᱹᱞᱤ ᱪᱮᱫ ᱤᱧ ᱞᱟᱹᱭᱟ, ᱢᱟᱱᱮ ᱩᱱᱠᱩ ᱫᱚ ᱨᱮᱠᱚᱨᱰ ᱪᱮᱛᱟᱱ ᱨᱮᱠᱚᱨᱰ ᱠᱚ ᱵᱮᱱᱟᱣ ᱤᱫᱤᱭᱮᱜᱼᱟ᱾ ᱟᱹᱰᱤ ᱮᱴᱟᱜ ᱜᱮ ᱦᱟᱸᱜ ᱦᱩᱭᱩᱜ ᱞᱟᱹᱜᱤᱫᱼᱟ ᱮᱱ ᱦᱤᱞᱳᱜᱟᱜ ᱯᱟᱨᱯᱷᱚᱨᱢᱮᱱᱥ, ᱮᱱ ᱦᱤᱞᱳᱜᱟᱜ ᱯᱨᱳᱜᱨᱟᱢ᱾ ᱵᱟᱫ ᱵᱟᱹᱠᱤ ᱯᱮ ᱴᱷᱤᱠᱟᱹ ᱫᱟᱲᱮᱭᱟᱜ ᱠᱟᱱ ᱛᱟᱵᱚᱱ ᱜᱮᱭᱟ᱾ ᱡᱩᱫᱤ ᱦᱟᱸᱜ ᱚᱠᱚᱭ ᱠᱚ ᱰᱟᱣᱩᱴ ᱯᱮ ᱵᱩᱡᱷᱟᱹᱣᱮᱫᱼᱟ, ᱤᱭᱩᱴᱩᱵᱽ ᱨᱮ ᱥᱟᱨᱪ ᱛᱟᱵᱚᱱ ᱯᱮ᱾ ᱡᱩᱫᱤ ᱵᱟᱦᱟᱫᱩᱨ ᱥᱚᱨᱮᱱ ᱟᱹᱣᱨᱤ ᱯᱮ ᱧᱮᱞᱮ ᱜᱮᱭᱟ, ᱥᱟᱨᱪ ᱛᱟᱵᱚᱱ ᱧᱮᱞ, ᱡᱩᱫᱤ ᱦᱚᱸᱯᱮ ᱰᱟᱣᱩᱴᱚᱜ ᱠᱟᱱᱟ, ᱧᱮᱞ ᱛᱟᱵᱚᱱ ᱯᱮ ᱛᱤᱱᱟᱹᱜ ᱰᱷᱮᱨ ᱮᱱᱴᱟᱨᱴᱮᱱᱢᱮᱱᱴ ᱵᱷᱤᱰᱤᱭᱳ ᱦᱮᱱᱟᱜᱼᱟ᱾ ᱟᱪᱪᱷᱟ, ᱡᱩᱫᱤ ᱟᱥᱟ ᱢᱩᱨᱢᱩ ᱵᱟᱝ ᱯᱮ ᱧᱮᱞ ᱠᱟᱫᱮ, ᱟᱥᱟ ᱢᱩᱨᱢᱩ ᱠᱷᱟᱹᱞᱤ ᱴᱟᱭᱤᱯ ᱛᱟᱵᱚᱱ ᱯᱮ ᱤᱭᱩᱴᱩᱵᱽ ᱨᱮ, ᱟᱨ ᱧᱮᱞ ᱛᱟᱵᱚᱱ ᱯᱮ ᱛᱤᱱᱟᱹᱜ ᱵᱷᱤᱰᱤᱭᱳ ᱦᱩᱭᱩᱜ ᱠᱟᱱᱟ᱾ ᱚᱸᱰᱮ ᱠᱷᱚᱡ ᱠᱞᱤᱠ ᱠᱟᱛᱮ ᱯᱮ ᱵᱟᱲᱟᱭ ᱫᱟᱲᱮᱭᱟᱜᱼᱟ ᱟᱥᱟ ᱢᱩᱨᱢᱩ ᱛᱟᱹᱠᱤᱱᱟᱜ ᱥᱮᱨᱮᱧ ᱨᱟᱦᱟ, ᱩᱱᱠᱩᱣᱟᱜ ᱰᱮᱱᱥ ᱯᱟᱨᱯᱷᱚᱨᱢᱮᱱᱥ ᱚᱠᱟ ᱞᱮᱠᱟ ᱢᱮᱱᱟᱜ ᱟᱠᱟᱫᱟ, ᱡᱚᱛᱚᱱᱟᱜ ᱯᱮ ᱴᱷᱤᱠᱟᱹ ᱫᱟᱲᱮᱭᱟᱜᱼᱟ᱾ ᱡᱤᱠᱮ ᱢᱤᱣᱡᱤᱠ ᱵᱮᱱᱰ, ᱚᱸᱰᱮ ᱥᱟᱨᱪ ᱛᱟᱵᱚᱱ ᱯᱮ, ᱡᱤᱠᱮ ᱢᱤᱣᱡᱤᱠ ᱵᱮᱱᱰ ᱟᱜ ᱨᱩ ᱚᱠᱟ ᱞᱮᱠᱟ, ᱚᱱᱟ ᱦᱚᱸᱯᱮ ᱵᱟᱲᱟᱭ ᱫᱟᱲᱮᱭᱟᱜᱼᱟ᱾ ᱤᱱᱟᱹ ᱯᱚᱨᱮ ᱡᱟᱦᱟᱸᱭ ᱠᱚᱧ ᱞᱟᱹᱭᱮᱜᱼᱟ, ᱦᱚᱯᱚᱱ ᱵᱟᱹᱵᱩ ᱵᱟᱭᱱᱚ ᱦᱟᱸᱥᱫᱟ, ᱩᱱᱠᱤᱱᱟᱜ ᱥᱮᱨᱮᱧ ᱦᱚᱸᱯᱮ ᱟᱸᱡᱚᱢ ᱫᱟᱲᱮᱭᱟᱜᱼᱟ᱾ ᱛᱟᱨᱯᱚᱨᱮ ᱯᱨᱚᱫᱷᱟᱱ ᱦᱩᱭᱱᱟ, ᱥᱳᱱᱟᱞᱤ ᱦᱩᱭᱱᱟ, ᱩᱱᱠᱤᱱᱟᱜ ᱥᱮᱨᱮᱧ ᱦᱚᱸᱯᱮ ᱟᱸᱡᱚᱢ ᱫᱟᱲᱮᱭᱟᱜᱼᱟ᱾ ᱤᱭᱩᱴᱩᱵᱽ ᱨᱮ ᱯᱮᱨᱮᱡ ᱟᱠᱟᱱᱟ ᱜᱟᱫᱟ ᱜᱟᱫᱟ᱾ ᱱᱮᱛᱟᱨ ᱫᱚ ᱪᱮᱫ, ᱱᱮᱛᱟᱨ ᱫᱚᱢ ᱞᱟᱹᱭᱟ, ᱩᱱᱤ ᱥᱤᱝᱜᱚᱨ ᱵᱟᱹᱧ ᱧᱮᱞ ᱠᱟᱫᱮᱭᱟ, ᱚᱠᱟ ᱞᱮᱠᱟᱭ ᱥᱮᱨᱮᱧᱮᱜᱼᱟᱭ, ᱵᱟᱦᱟᱫᱩᱨ ᱥᱚᱨᱮᱱ ᱵᱟᱹᱧ ᱧᱮᱞ ᱠᱟᱫᱮᱭᱟ, ᱚᱠᱟ ᱞᱮᱠᱟ ᱪᱮᱫ ᱮ ᱪᱤᱠᱟᱹᱭᱟ᱾ ᱟᱯᱮ ᱤᱭᱩᱴᱩᱵᱽ ᱨᱮ ᱥᱟᱨᱪ ᱯᱮ, ᱥᱟᱨᱪ ᱯᱮ, ᱦᱤᱡᱩᱜᱼᱟ, ᱡᱷᱚᱛᱚᱱᱟᱜ ᱵᱷᱤᱰᱤᱭᱳ ᱦᱤᱡᱩᱜᱼᱟ, ᱡᱷᱚᱛᱚᱱᱟᱜ ᱟᱯᱞᱳᱰᱚᱜ ᱠᱟᱱᱟ, ᱟᱭᱢᱟ ᱜᱟᱱ ᱦᱚᱲ ᱠᱚ ᱟᱲᱟᱜᱮᱫ ᱜᱮᱭᱟ᱾ ᱛᱚ ᱟᱹᱰᱤ ᱠᱷᱟᱛᱟᱨᱱᱟᱠ ᱮᱱᱴᱟᱨᱴᱮᱱᱢᱮᱱᱴ ᱯᱮᱠᱮᱡᱽ ᱦᱟᱸᱜ ᱞᱮ ᱪᱟᱞᱟᱜ ᱠᱟᱱᱟ 3 ᱛᱟᱹᱨᱤᱠᱷ ᱦᱤᱞᱳᱜ᱾ ᱟᱨ ᱢᱤᱫ ᱫᱷᱟᱣ ᱱᱚᱣᱟ ᱰᱮᱴ ᱤᱧ ᱞᱟᱹᱭᱮᱜᱼᱟ, 3 ᱛᱟᱹᱨᱤᱠᱷ, ᱢᱮᱱᱫᱚ ᱛᱮᱦᱮᱧ ᱫᱚ ᱦᱟᱸᱜ 1 ᱛᱟᱹᱨᱤᱠᱷ ᱱᱚᱣᱟ ᱵᱷᱤᱰᱤᱭᱳᱧ ᱟᱲᱟᱜᱮᱜᱼᱟ, 2 ᱛᱟᱹᱨᱤᱠᱷ, 3 ᱛᱟᱹᱨᱤᱠᱷ, ᱥᱩᱫᱷᱩ ᱟᱨ ᱵᱟᱨᱥᱤᱧ ᱜᱮ ᱦᱟᱸᱜ ᱛᱟᱦᱮᱸᱭᱮᱱᱟ᱾ 3 ᱛᱟᱹᱨᱤᱠᱷ ᱦᱤᱞᱳᱜ ᱥᱮᱴᱮᱨ ᱨᱮᱵᱚᱱ ᱛᱟᱦᱮᱱᱟ᱾ ᱪᱚᱱᱫᱨᱚ ᱨᱮᱠᱷᱟ ᱜᱟᱲ ᱯᱟᱨᱵᱚᱱ ᱠᱚᱢᱤᱴᱤ, ᱪᱚᱱᱫᱨᱚ ᱨᱮᱠᱷᱟ ᱚᱱᱟ ᱢᱮᱞᱟᱝᱠᱤ ᱥᱩᱨ ᱯᱮ ᱥᱮᱴᱮᱨᱚᱜ ᱛᱟᱵᱚᱱᱟ᱾ ᱥᱟᱱᱟᱢ ᱦᱚᱲ ᱠᱚ ᱱᱚᱣᱟ ᱵᱷᱤᱰᱤᱭᱳ ᱢᱟᱫᱽᱫᱷᱚᱢ ᱛᱮᱧ ᱱᱮᱣᱛᱟ ᱜᱤᱨᱟᱹᱧ ᱪᱟᱞᱟᱜ ᱯᱮ ᱛᱟᱵᱚᱱᱟ᱾ ᱢᱟ ᱮᱱᱠᱷᱟᱱ ᱜᱟᱛᱮ ᱠᱚ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ ᱧᱮᱯᱮᱞ ᱦᱩᱭᱩᱜᱼᱟ, ᱧᱮᱯᱮᱞ ᱧᱟᱯᱟᱢ ᱦᱩᱭᱩᱜᱼᱟ ᱟᱹᱰᱤ ᱥᱩᱨ ᱫᱤᱱ ᱵᱷᱤᱛᱤᱨ ᱨᱮ᱾ 3 ᱛᱟᱹᱨᱤᱠᱷ ᱦᱤᱞᱳᱜ ᱜᱟᱲ ᱯᱟᱨᱵᱚᱱ ᱪᱚᱱᱫᱨᱚ ᱨᱮᱠᱷᱟ ᱚᱸᱰᱮ ᱢᱮᱞᱟᱝᱠᱤ ᱪᱮᱛᱟᱱ ᱨᱮ, ᱪᱮᱛᱟᱱ ᱨᱮᱫᱚ ᱵᱟᱵᱚᱱ ᱧᱮᱯᱮᱞᱟ, ᱞᱟᱛᱟᱨ ᱨᱮ ᱜᱨᱤᱱ ᱨᱩᱢ ᱥᱮᱫ ᱨᱮᱵᱚᱱ ᱧᱮᱯᱮᱞᱟ, ᱵᱟᱠᱷᱟᱡ ᱫᱚ ᱦᱟᱸᱜ ᱪᱮᱛᱟᱱ ᱨᱮᱫᱚ ᱦᱟᱸᱜ ᱚᱠᱟ ᱞᱮᱠᱟ ᱡᱚᱛᱚ ᱦᱚᱲ ᱫᱚᱵᱚᱱ ᱧᱮᱯᱮᱞᱟ᱾ ᱛᱚ ᱱᱚᱜᱼᱚᱭ ᱱᱚᱣᱟ ᱠᱟᱛᱷᱟ ᱜᱮ ᱟᱯᱰᱮᱴ ᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱦᱤᱡᱩᱜ ᱛᱟᱵᱚᱱ ᱯᱮ, ᱧᱮᱯᱮᱞᱟᱵᱚᱱ, ᱨᱟᱹᱥᱠᱟᱹ ᱨᱚᱢᱚᱡᱟᱵᱚᱱ, ᱟᱨ 3 ᱛᱟᱹᱨᱤᱠᱷᱟᱜ ᱧᱤᱫᱟᱹ ᱫᱚ ᱦᱟᱸᱜ ᱟᱹᱰᱤ ᱮᱴᱟᱜ ᱜᱮ ᱦᱩᱭᱩᱜ ᱞᱟᱹᱜᱤᱫ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱟᱫᱚ ᱦᱟᱸᱰᱮ ᱩᱛᱟᱹᱨ ᱜᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾